ᱟᱢ ᱡᱟᱦᱟᱱ ᱚᱲᱟᱜ ᱛᱮᱭᱟᱨ ᱠᱟᱫᱟᱢ, ᱱᱚᱣᱟ ᱫᱮᱠᱷᱵᱷᱟᱞ ᱫᱚ ᱟᱢᱟᱜ ᱜᱮ ᱫᱟᱭᱤᱛᱛᱚ ᱟᱨ ᱟᱢᱟᱜ ᱜᱮ ᱠᱚᱨᱛᱚᱵᱵᱚ ᱠᱟᱱᱟ᱾ ᱤᱭᱩᱴᱩᱵᱽ ᱯᱞᱟᱴᱯᱷᱚᱨᱢ ᱨᱮᱦᱚᱸ ᱤᱱᱠᱟᱹ ᱜᱮ, ᱟᱢ ᱡᱟᱦᱟᱱ ᱤᱭᱩᱴᱩᱵᱽ ᱪᱮᱱᱮᱞ ᱠᱨᱤᱭᱮᱴ ᱠᱟᱫᱟᱢ, ᱱᱚᱣᱟ ᱫᱮᱠᱷᱵᱷᱟᱞ ᱫᱚ ᱟᱢᱟᱜ ᱜᱮ ᱫᱟᱭᱤᱛᱛᱚ ᱟᱨ ᱟᱢᱟᱜ ᱜᱮ ᱠᱚᱨᱛᱚᱵᱵᱚ ᱠᱟᱱᱟ᱾ ᱵᱤᱥᱮᱥ ᱠᱟᱛᱮ ᱱᱤᱭᱟᱹ ᱰᱤᱡᱤᱴᱟᱞ ᱡᱩᱜᱽ ᱨᱮ ᱯᱨᱚᱛᱮᱠ ᱢᱟᱹᱱᱢᱤ ᱜᱮ ᱥᱢᱟᱨᱴᱚᱜ ᱠᱟᱱᱟ ᱠᱚ, ᱟᱨ ᱥᱢᱟᱨᱴ ᱠᱷᱟᱹᱛᱤᱨ ᱛᱮ ᱫᱤᱱᱟᱹᱢ ᱦᱤᱞᱳᱜ ᱢᱟᱱᱮ ᱠᱩᱢᱵᱽᱲᱩ ᱠᱚ ᱥᱮᱬᱟ ᱟᱠᱟᱫᱟ ᱠᱚ, ᱪᱮᱱᱮᱞ ᱠᱚᱦᱚᱸ ᱦᱮᱠᱚᱜ ᱠᱟᱱᱟ᱾ ᱤᱭᱩᱴᱩᱵᱽ ᱪᱮᱱᱮᱞ ᱠᱚ ᱡᱷᱚᱛᱚ ᱦᱚᱲᱟᱜ ᱜᱮ ᱯᱨᱟᱭ ᱵᱮᱥᱤᱨ ᱵᱷᱟᱜᱽ ᱜᱮ ᱪᱮᱱᱮᱞ ᱦᱮᱠᱚᱜ ᱠᱟᱱᱟ᱾ ᱛᱚ ᱤᱱᱟᱹ ᱠᱷᱚᱱᱟᱜ ᱵᱟᱧᱪᱟᱣ ᱨᱮᱱᱟᱜ ᱥᱚᱞᱤᱭᱩᱥᱚᱱ ᱪᱮᱫ ᱢᱮᱱᱟᱜᱼᱟ? ᱛᱚᱵᱮ ᱜᱟᱛᱮ ᱠᱚ, ᱢᱤᱫᱴᱤᱝ ᱳᱭᱮᱧ ᱩᱫᱩᱜ ᱟᱯᱮ, ᱡᱟᱦᱟᱸ ᱠᱚᱨᱟᱣ ᱞᱮᱠᱷᱟᱱ ᱟᱯᱮᱭᱟᱜ ᱪᱮᱱᱮᱞ 100% ᱱᱤᱨᱟᱯᱚᱫ ᱨᱮ ᱫᱚᱦᱚ ᱫᱟᱲᱮᱭᱟᱜᱼᱟ ᱯᱮ᱾ ᱛᱚ ᱳᱭᱮ ᱫᱚ ᱦᱩᱭᱩᱜ ᱠᱟᱱᱟ, ᱟᱯᱮᱭᱟᱜ ᱪᱮᱱᱮᱞ ᱴᱩ ᱥᱴᱮᱯ ᱵᱷᱮᱨᱤᱯᱷᱤᱠᱮᱥᱚᱱ ᱠᱚᱨᱟᱣ ᱦᱩᱭᱩᱜ ᱛᱟᱯᱮᱭᱟ᱾ ᱡᱟᱦᱟᱸᱭ ᱴᱩ ᱥᱴᱮᱯ ᱵᱷᱮᱨᱤᱯᱷᱤᱠᱮᱥᱚᱱ ᱵᱟᱝᱯᱮ ᱵᱟᱲᱟᱭᱟ, ᱱᱤᱭᱟᱹ ᱵᱷᱤᱰᱤᱭᱳ ᱨᱮ ᱤᱧ ᱯᱩᱨᱟᱹᱧ ᱰᱤᱥᱠᱟᱥ ᱟᱯᱮᱭᱟ ᱪᱮᱫ ᱞᱮᱠᱟ ᱠᱟᱛᱮ ᱴᱩ ᱥᱴᱮᱯ ᱵᱷᱮᱨᱤᱯᱷᱤᱠᱮᱥᱚᱱ ᱠᱚᱨᱟᱣ ᱦᱩᱭᱩᱜᱼᱟ᱾ ᱵᱷᱤᱰᱤᱭᱳ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱵᱟᱝ ᱥᱠᱤᱯ ᱠᱟᱛᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome bake ᱜᱟᱛᱮ ᱠᱚ, ᱱᱤᱛᱚᱜ ᱫᱚ ᱟᱯᱮ ᱟᱯᱮᱭᱟᱜ ᱢᱳᱵᱟᱭᱤᱞ ᱨᱮ ᱦᱤᱡᱩᱜ ᱟᱯᱮ, ᱢᱳᱵᱟᱭᱤᱞ ᱨᱮ ᱦᱮᱡ ᱠᱟᱛᱮ ᱠᱨᱳᱢ ᱵᱨᱟᱣᱡᱟᱨ ᱨᱮ ᱦᱤᱡᱩᱜ ᱟᱯᱮ, ᱠᱨᱳᱢ ᱵᱨᱟᱣᱡᱟᱨ ᱚᱱᱮ ᱚᱱᱟ ᱵᱨᱟᱣᱡᱟᱨ ᱨᱮ ᱦᱤᱡᱩᱜ ᱟᱯᱮ᱾ ᱛᱚ ᱱᱤᱛᱚᱜ ᱤᱧ ᱠᱨᱳᱢ ᱵᱨᱟᱣᱡᱟᱨ ᱞᱟᱲᱟᱭ ᱛᱤᱧᱟᱹ, ᱞᱟᱲᱟ ᱠᱟᱛᱮ ᱱᱚᱰᱮ ᱥᱟᱨᱪ ᱟᱯᱮ gmail.com, ᱚᱠᱟ ᱧᱩᱛᱩᱢ ᱛᱮ ᱤᱭᱩᱴᱩᱵᱽ ᱪᱮᱱᱮᱞ ᱞᱟᱲᱟ ᱠᱟᱫᱟ ᱯᱮ, ᱱᱚᱣᱟ ᱤᱭᱩᱴᱩᱵᱽ ᱪᱮᱱᱮᱞ ᱨᱮᱱᱟᱜ ᱡᱤᱢᱮᱞ ᱚᱠᱟᱛᱮ ᱞᱟᱲᱟ ᱞᱮᱫᱼᱟ ᱯᱮ, ᱚᱱᱟ ᱡᱤᱢᱮᱞ ᱴᱟᱜ ᱞᱚᱜᱤᱱ ᱟᱯᱮ ᱱᱚᱰᱮ, ᱴᱷᱤᱠ ᱜᱮᱭᱟ᱾ ᱡᱟᱦᱟᱸᱭ ᱡᱩᱫᱤ ᱞᱚᱜᱤᱱ ᱵᱟᱹᱪᱩᱜᱼᱟ, ᱱᱚᱣᱟ ᱞᱚᱜᱤᱱ ᱟᱯᱮ, ᱟᱨ ᱡᱩᱫᱤ ᱵᱟᱹᱪᱩᱜ ᱨᱮᱦᱚᱸ ᱱᱚᱰᱮ ᱥᱟᱨᱪ ᱟᱯᱮ ᱯᱨᱚᱛᱷᱚᱢ gmail.com, search ᱠᱮᱫᱟ ᱯᱮ, ᱥᱟᱨᱪ ᱞᱮᱠᱷᱟᱱ ᱦᱮᱡ ᱮᱱᱟ, ᱞᱟᱛᱟᱨ ᱨᱮ ᱧᱮᱞ ᱟᱯᱮ ᱚᱱᱮ ᱚᱱᱟ ᱴᱷᱮᱱ Google login, sign in Google accounts, ᱱᱚᱰᱮ ᱴᱷᱮᱱ ᱠᱞᱤᱠ ᱟᱯᱮ᱾ ᱠᱞᱤᱠ ᱯᱚᱨ ᱱᱚᱰᱮ ᱦᱤᱡᱩᱜ ᱟᱯᱮ, ᱱᱚᱝᱠᱟ ᱱᱚᱰᱮ ᱞᱟᱲᱟ ᱞᱮᱠᱷᱟᱱ ᱜᱮ ᱱᱚᱝᱠᱟ ᱦᱤᱡᱩᱜᱼᱟ, ᱧᱮᱞ ᱧᱟᱢ ᱟᱯᱮ᱾ ᱛᱚ ᱮᱵᱟᱨᱮ ᱱᱚᱰᱮ ᱦᱤᱡᱩᱜ ᱟᱯᱮ, ᱥᱤᱠᱩᱨᱤᱴᱤ ᱴᱷᱮᱱ ᱦᱤᱡᱩᱜ ᱟᱯᱮ, ᱚᱱᱮ ᱥᱤᱠᱩᱨᱤᱴᱤ ᱧᱮᱞ ᱧᱟᱢ ᱟᱯᱮ, ᱚᱱᱮ ᱚᱱᱟ ᱥᱤᱠᱩᱨᱤᱴᱤ ᱴᱷᱮᱱ ᱜᱮ ᱦᱤᱡᱩᱜ ᱟᱯᱮ, ᱴᱷᱤᱠ ᱜᱮᱭᱟ᱾ ᱮᱵᱟᱨ ᱱᱚᱰᱮ ᱦᱮᱡ ᱠᱟᱛᱮ ᱮᱵᱟᱨᱮ ᱞᱟᱛᱟᱨ ᱥᱮᱫ ᱥᱞᱟᱭᱤᱰ ᱟᱯᱮ, ᱥᱞᱟᱭᱤᱰ ᱤᱱ, ᱧᱮᱞ ᱧᱟᱢ ᱟᱯᱮ ᱥᱞᱟᱭᱤᱰ ᱤᱱ ᱚᱞ ᱦᱮᱱᱟᱜ ᱥᱮ, ᱚᱱᱮ ᱴᱩ ᱥᱴᱮᱯ ᱵᱷᱮᱨᱤᱯᱷᱤᱠᱮᱥᱚᱱ ᱚᱯᱷ ᱦᱮᱱᱟᱜᱼᱟ ᱥᱮ ᱚᱯᱷ, ᱛᱟᱨᱯᱚᱨᱮ use your phone in sign in off, ᱚᱱᱟ ᱠᱚ ᱚᱯᱷ ᱦᱮᱱᱟᱜᱼᱟ᱾ ᱛᱚ ᱟᱯᱮ ᱫᱚ ᱡᱟᱥᱴ ᱚᱱᱟᱴᱟᱜ ᱜᱮ ᱠᱚᱨᱟᱣ ᱟᱯᱮ, ᱴᱩ ᱥᱴᱮᱯ ᱵᱷᱮᱨᱤᱯᱷᱤᱠᱮᱥᱚᱱ ᱚᱱᱟᱴᱟᱜ ᱚᱯᱷ ᱦᱮᱱᱟᱜᱼᱟ, ᱚᱱ ᱟᱯᱮ, ᱴᱷᱤᱠ ᱜᱮᱭᱟ, ᱚᱱᱟᱴᱟᱜ ᱚᱱ ᱟᱯᱮ᱾ ᱛᱚ ᱱᱚᱰᱮ ᱠᱞᱤᱠ ᱟᱯᱮ ᱱᱚᱣᱟ ᱪᱮᱛᱟᱱ ᱨᱮ᱾ ᱛᱚ ᱠᱞᱤᱠ ᱞᱮᱠᱷᱟᱱ ᱞᱟᱛᱟᱨ ᱥᱮᱫ ᱧᱮᱞ ᱯᱮ, ᱜᱮᱴ ᱥᱴᱟᱨᱴ ᱚᱞ ᱦᱮᱱᱟᱜᱼᱟ ᱥᱮ, ᱞᱟᱛᱟᱨ ᱥᱮᱫ ᱥᱞᱟᱭᱤᱰ ᱠᱟᱛᱮ ᱦᱤᱡᱩᱜ ᱟᱯᱮ, ᱛᱚ ᱜᱮᱴ ᱥᱴᱟᱨᱴ ᱨᱮ ᱠᱞᱤᱠ ᱟᱯᱮ᱾ ᱮᱵᱟᱨᱮ ᱱᱚᱰᱮ ᱟᱯᱮ ᱯᱟᱥᱣᱟᱨᱰ ᱮᱢᱟ ᱯᱮ, ᱴᱷᱤᱠ ᱜᱮᱭᱟ᱾ ᱤᱧᱟᱹᱜ ᱯᱟᱥᱣᱟᱨᱰ ᱫᱚ ᱤᱧ ᱵᱟᱝ ᱫᱮᱠᱷᱟᱭ ᱫᱟᱹᱧ, ᱟᱯᱮ ᱚᱠᱟ ᱡᱤᱢᱮᱞ ᱟᱜ ᱯᱟᱥᱣᱟᱨᱰ ᱮᱢ ᱠᱟᱫᱟ ᱯᱮ, ᱱᱚᱣᱟᱴᱟᱜ ᱮᱢᱟ ᱯᱮ, ᱴᱷᱤᱠ ᱜᱮᱭᱟ᱾ ᱯᱟᱥᱣᱟᱨᱰ ᱮᱢᱟᱯᱮ, ᱮᱢ ᱠᱟᱛᱮ ᱠᱞᱤᱠ ᱟᱯᱮ ᱱᱮᱠᱥᱴ ᱨᱮ᱾ ᱛᱚ ᱱᱮᱠᱥᱴ ᱨᱮ ᱠᱞᱤᱠ ᱟᱯᱮ᱾ ᱠᱞᱤᱠ ᱞᱮᱠᱷᱟᱱ ᱚᱞ ᱨᱟᱠᱟᱵ ᱮᱱᱟ ᱴᱩ ᱥᱴᱮᱯ ᱵᱷᱮᱨᱤᱯᱷᱤᱠᱮᱥᱚᱱ᱾ ᱟᱥᱩᱥ, ᱤᱧᱟᱹᱜ ᱱᱚᱣᱟᱴᱟᱜ ᱨᱮ ᱞᱚᱜᱤᱱ ᱠᱚᱨᱟ ᱦᱮᱱᱟᱜᱼᱟ ᱟᱥᱩᱥ, ᱚᱱᱟ ᱠᱳᱢᱯᱟᱱᱤ ᱨᱮ᱾ ᱛᱟᱨᱯᱚᱨᱮ ᱚᱱᱮ ᱞᱟᱛᱟᱨ ᱦᱮᱱᱟᱜ ᱥᱮ try it now, try it now, try it now ᱨᱮ ᱠᱞᱤᱠ ᱟᱯᱮ᱾ ᱠᱞᱤᱠ ᱞᱮᱠᱷᱟᱱ ᱚᱱᱮ ᱚᱱᱠᱟ ᱦᱮᱡ ᱮᱱᱟ᱾ ᱮᱵᱟᱨ ᱚᱞ ᱦᱮᱱᱟᱜᱼᱟ trying it to sign in from another device Gmail. ᱛᱟᱨᱯᱚᱨ ᱞᱟᱛᱟᱨ ᱨᱮ ᱦᱤᱡᱩᱜ ᱯᱮ, ᱤᱭᱮᱥ ᱱᱳ, ᱤᱭᱮᱥ ᱟᱯᱮ, ᱤᱭᱮᱥ ᱨᱮ ᱴᱤᱯᱟᱹᱭᱟᱯᱮ, ᱚᱱᱮ ᱚᱱᱟ ᱤᱭᱮᱥ ᱨᱮ ᱴᱤᱯᱟᱹᱭᱟᱯᱮ, ᱴᱷᱤᱠ ᱜᱮᱭᱟ, ᱤᱭᱮᱥ᱾ ᱛᱟᱨᱯᱚᱨ ᱞᱟᱛᱟᱨ ᱥᱮᱫ ᱦᱤᱡᱩᱜ ᱟᱯᱮ, ᱴᱷᱤᱠ ᱜᱮᱭᱟ, ᱞᱟᱛᱟᱨ ᱥᱮᱫ ᱦᱮᱡ ᱮᱱᱟ ᱯᱮ᱾ ᱴᱩ ᱥᱴᱮᱯ ᱵᱷᱮᱨᱤᱯᱷᱤᱠᱮᱥᱚᱱ, ᱚᱠᱟ ᱱᱚᱢᱵᱚᱨ ᱛᱮ ᱴᱩ ᱥᱴᱮᱯ ᱵᱷᱮᱨᱤᱯᱷᱤᱠᱮᱥᱚᱱ ᱟᱯᱮ, ᱴᱷᱤᱠ ᱜᱮᱭᱟ, ᱱᱚᱣᱟ ᱱᱟᱢᱵᱟᱨ ᱚᱴᱳᱢᱮᱴᱤᱠ ᱱᱚᱰᱮ ᱥᱳᱭᱟᱭ, ᱴᱷᱤᱠ ᱜᱮᱭᱟ, ᱱᱚᱣᱟ ᱱᱟᱢᱵᱟᱨ ᱛᱮ ᱥᱮ ᱮᱴᱟᱜ ᱱᱚᱢᱵᱚᱨ ᱛᱮ, ᱤᱧ ᱫᱚ ᱱᱚᱣᱟ ᱱᱟᱢᱵᱟᱨ ᱛᱮᱜᱤᱧ ᱤᱭᱟᱹᱭᱟ᱾ ᱛᱚ ᱱᱤᱛᱚᱜ ᱮᱵᱟᱨᱮ ᱴᱮᱠᱥᱴ ᱢᱮᱥᱮᱡᱽ ᱥᱮ ᱯᱷᱳᱱ ᱠᱚᱞ ᱢᱟᱫᱽᱫᱷᱚᱢ ᱛᱮ ᱦᱟᱛᱟᱭᱟᱯᱮ᱾ ᱛᱚ ᱤᱧ ᱫᱚ ᱴᱮᱠᱥᱴ ᱢᱮᱥᱮᱡᱽ ᱜᱤᱧ ᱦᱟᱛᱟᱭᱟ, ᱴᱮᱠᱥᱴ ᱢᱮᱥᱮᱡᱽ ᱚᱱᱟ ᱴᱮᱠᱥᱴ ᱨᱮᱜᱮ ᱢᱟᱨᱟᱭᱟᱯᱮ᱾ ᱚᱱᱮ ᱚᱱᱟ ᱨᱮᱜᱮ ᱠᱚᱨᱟᱭᱟᱯᱮ, ᱚᱱᱟᱴᱟᱜ ᱴᱷᱤᱠ ᱪᱤᱱᱦᱟᱹ, ᱱᱚᱣᱟ ᱨᱮ ᱴᱷᱤᱠ ᱪᱤᱱᱦᱟᱹ ᱠᱚᱨᱮ ᱨᱮᱦᱚᱸ ᱦᱩᱭᱩᱜᱼᱟ, ᱱᱚᱣᱟ ᱨᱮ, ᱠᱤᱱᱛᱩ ᱯᱷᱳᱱ ᱠᱚᱞ ᱨᱮᱫᱚ ᱵᱟᱝ ᱵᱩᱡᱷᱟᱹᱣ ᱫᱟᱲᱮᱭᱟᱜᱼᱟ ᱯᱮ, ᱛᱚ ᱴᱮᱠᱥᱴ ᱢᱮᱥᱮᱡᱽ ᱨᱮᱜᱮ ᱠᱚᱨᱟᱭᱟᱯᱮ, ᱴᱷᱤᱠ ᱜᱮᱭᱟ᱾ ᱴᱮᱠᱥᱴ ᱢᱮᱥᱮᱡᱽ ᱤᱧ ᱠᱚᱨᱟᱣ ᱠᱮᱫᱟ, ᱮᱵᱟᱨᱮ ᱢᱮᱥᱮᱡᱽ ᱢᱟᱫᱽᱫᱷᱚᱢ ᱛᱮ ᱵᱚᱞᱚᱱᱟ, ᱴᱷᱤᱠ ᱜᱮᱭᱟ᱾ ᱛᱟᱨᱯᱚᱨᱮ ᱮᱵᱟᱨᱮ ᱱᱚᱰᱮ ᱥᱮᱱᱰ ᱨᱮ ᱴᱤᱯᱟᱹᱭᱟᱯᱮ, ᱴᱷᱤᱠ ᱜᱮᱭᱟ, ᱮᱵᱟᱨᱮ ᱢᱮᱥᱮᱡᱽ ᱵᱚᱞᱚᱱᱟ᱾ ᱮᱵᱟᱨᱮ ᱠᱳᱰ ᱵᱚᱞᱚᱭᱮᱱᱟ, 6 ᱰᱤᱡᱤᱴ ᱨᱮᱱᱟᱜ, ᱧᱮᱞ ᱢᱮ ᱪᱮᱛᱟᱱ ᱦᱮᱡ ᱮᱱᱟ ᱠᱳᱰ, ᱠᱚᱯᱤ ᱠᱮᱫᱟ ᱯᱮ ᱠᱳᱰ, ᱠᱚᱯᱤ ᱠᱟᱛᱮ ᱱᱚᱰᱮ ᱯᱮᱥᱴ ᱠᱮᱫᱟ ᱯᱮ, ᱯᱮᱥᱴ ᱠᱮᱫᱟ ᱯᱮ᱾ ᱮᱵᱟᱨᱮ ᱯᱮᱥᱴ ᱠᱟᱛᱮ ᱟᱨᱚ ᱱᱮᱠᱥᱴ ᱨᱮ ᱢᱟᱨᱟᱭᱟᱯᱮ, ᱴᱷᱤᱠ ᱜᱮᱭᱟ᱾ ᱱᱮᱠᱥᱴ ᱨᱮ ᱢᱟᱨᱟ ᱯᱚᱨ ᱵᱮᱥ ᱴᱟᱨᱱ ᱚᱱ ᱮᱱᱟ, ᱚᱴᱳᱢᱮᱴᱤᱠᱞᱤ ᱪᱟᱹᱞᱩᱭᱮᱱᱟ᱾ ᱵᱷᱮᱨᱤᱯᱷᱟᱭ ᱴᱟᱨᱱ ᱚᱱ ᱟᱠᱟᱱᱟ, ᱴᱷᱤᱠ ᱜᱮᱭᱟ, ᱧᱮᱞ ᱧᱟᱢᱮᱫᱼᱟ ᱯᱮ᱾ ᱴᱷᱤᱠ ᱜᱮᱭᱟ, ᱤᱱᱠᱟᱹ ᱠᱟᱛᱮ ᱟᱯᱮ ᱠᱚᱨᱟᱭᱟᱯᱮ᱾ ᱤᱱᱟᱹ ᱪᱟᱹᱞᱩ ᱠᱟᱱᱟ ᱥᱮ ᱵᱟᱝ ᱧᱮᱞ ᱟᱯᱮ ᱛᱚ, ᱵᱮᱠ ᱟᱯᱮ, ᱵᱮᱠ ᱠᱟᱛᱮ ᱦᱤᱡᱩᱜ ᱯᱮ᱾ ᱧᱮᱞ, ᱵᱮᱠ ᱠᱟᱛᱮ ᱦᱮᱡ ᱮᱱᱟ ᱯᱮ, ᱧᱮᱞ ᱴᱩ ᱥᱴᱮᱯ ᱵᱷᱮᱨᱤᱯᱷᱤᱠᱮᱥᱚᱱ ᱚᱱ ᱟᱠᱟᱱᱟ, ᱧᱮᱞ ᱧᱟᱢᱮᱫᱼᱟ ᱯᱮ ᱚᱱᱮ ᱛᱟᱨᱟ ᱧᱮᱞ ᱧᱟᱢᱮᱫᱼᱟ ᱯᱮ ᱴᱩ ᱥᱴᱮᱯ ᱵᱷᱮᱨᱤᱯᱷᱤᱠᱮᱥᱚᱱ ᱚᱱ ᱟᱠᱟᱱᱟ᱾ ᱛᱚ ᱟᱯᱮ ᱱᱤᱝᱠᱟᱹ ᱵᱷᱟᱵ ᱛᱮᱜᱮ ᱠᱚᱨᱟᱭᱟᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱛᱮᱦᱮᱧ ᱞᱮᱠᱟ ᱫᱚ ᱟᱯᱮ ᱠᱷᱚᱱ ᱵᱤᱫᱟᱹᱭ ᱤᱧ ᱦᱟᱛᱟᱣ ᱮᱫᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷᱚ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾